ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢ ᱤᱧ ᱵᱟᱰᱟᱭ ᱦᱚᱪᱚᱭᱮᱫ ᱵᱚᱱᱟ᱾ ᱤᱧ ᱜᱮ ᱢᱚᱫᱷᱩᱢᱤᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱤᱫᱤ ᱠᱟᱛᱮ ᱯᱚᱪᱷᱤᱢ ᱵᱟᱝᱞᱟ ᱯᱚᱱᱚᱛ ᱨᱤᱱᱤᱡ ᱠᱟᱨᱟ ᱢᱚᱱᱛᱨᱤ ᱚᱠᱷᱤᱞ ᱜᱤᱨᱤᱭᱟᱜ ᱨᱚᱲ ᱱᱤᱥᱲᱟᱹᱣ ᱵᱤᱨᱩᱫᱽ ᱨᱮ ᱨᱟᱸᱜᱟᱣᱱᱟ ᱟᱸᱫᱳᱲ ᱟᱨ ᱰᱟᱦᱟᱨ ᱮᱥᱮᱫ ᱫᱚ ᱢᱤᱫ ᱞᱮᱛᱟᱲ ᱜᱮ ᱦᱩᱭ ᱟᱠᱟ ᱢᱮᱱᱟᱜᱼᱟ᱾ ᱦᱚᱞᱟ ᱢᱮᱱᱫᱚ 19 ᱱᱚᱵᱷᱮᱢᱵᱚᱨ 2022 ᱧᱟᱨᱩᱢ ᱢᱟᱦᱟ ᱦᱤᱞᱚᱜ ᱯᱚᱪᱷᱤᱢ ᱢᱮᱫᱽᱱᱤᱯᱩᱨ ᱦᱚᱱᱚᱛ ᱪᱚᱱᱫᱨᱚᱠᱳᱱᱟ ᱨᱳᱰ ᱨᱮ ᱠᱟᱨᱟ ᱢᱚᱱᱛᱨᱤ ᱚᱠᱷᱤᱞ ᱜᱤᱨᱤ ᱥᱟᱥᱮᱛᱮ ᱧᱟᱢ ᱢᱟ, ᱚᱱᱟ ᱥᱟᱛᱟᱢ ᱤᱫᱤ ᱠᱟᱛᱮ ᱰᱟᱦᱟᱨ ᱠᱚ ᱮᱥᱮᱫ ᱠᱮᱫᱼᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ 3 ᱱᱚᱢᱵᱚᱨ ᱵᱩᱜᱽᱲᱤ ᱢᱩᱞᱩᱠ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ 3 ᱱᱚᱢᱵᱚᱨ ᱵᱩᱜᱽᱲᱤ ᱢᱩᱞᱩᱠ ᱯᱟᱦᱴᱟ ᱠᱷᱚᱱ ᱪᱚᱱᱫᱨᱚᱠᱳᱱᱟ ᱨᱳᱰ ᱯᱩᱞᱤᱥ ᱵᱤᱴ ᱦᱟᱣᱩᱥ ᱨᱮ ᱚᱠᱷᱤᱞ ᱜᱤᱨᱤ ᱵᱤᱨᱩᱫᱽ ᱨᱮ ᱢᱤᱫ ᱚᱱᱚᱞ ᱥᱟᱠᱟᱢ ᱦᱚᱸᱠᱚ ᱮᱢ ᱠᱮᱫᱼᱟ᱾ ᱚᱱᱟ ᱥᱟᱛᱟᱢ ᱤᱫᱤ ᱠᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ 3 ᱱᱚᱢᱵᱚᱨ ᱵᱩᱜᱽᱲᱤ ᱢᱩᱞᱩᱠ ᱯᱟᱦᱴᱟ ᱠᱷᱚᱱ ᱥᱤᱵᱩᱞᱟᱞ ᱢᱩᱨᱢᱩ ᱜᱚᱢᱠᱮ ᱪᱮᱫ ᱮ ᱢᱮᱱ ᱟᱠᱟᱫᱟ, ᱚᱱᱟ ᱜᱮᱵᱚᱱ ᱧᱮᱞ ᱞᱮᱜᱮ ᱟᱨ ᱵᱚᱱ ᱟᱸᱡᱚᱢ ᱞᱮᱜᱮ᱾ ᱪᱚᱱᱫᱨᱚᱠᱳᱱᱟ ᱨᱳᱰ, ᱯᱚᱥᱪᱤᱢ ᱢᱮᱫᱽᱱᱤᱯᱩᱨ ᱦᱚᱱᱚᱛ ᱠᱷᱚᱱ ᱵᱤᱭᱩᱨᱳ ᱨᱤᱯᱳᱨᱴ, ᱥᱟᱨ ᱥᱟᱹᱜᱩᱱ ᱴᱤᱵᱷᱤ᱾ 11 নভেম্বর পশ্চিমবঙ্গের কারামন্ত্রী তথা পূর্ব মেদিনীপুরের রামনগরের বিধায়ক অখিল গিরি মহাশয় ভারতের রাষ্ট্রপতির বিরুদ্ধে যে কুরুচিকর মন্তব্য, উনি অশালীন মন্তব্য করেছিলেন, তার বিরুদ্ধে ভারত জাকাত মাঝি পারগানা মহল গড়বেতা 3 নম্বর বুগড়ি মুলুকের পক্ষ থেকে আজকে আমরা এক প্রতিবাদ ও বিক্ষোভ মিছিল করলাম। এবং আমাদের দাবি ছিল মন্ত্রী অখিল গিরিকে মন্ত্রী পদ থেকে খারিজ এবং বিধায়ক পদ থেকে সরাতে হবে। তার সাথে সাথে রাষ্ট্রপতিকে অপমান করার জন্য রাষ্ট্রদ্রোহিত কেস দিয়ে মন্ত্রী অখিল গিরিকে গ্রেপ্তার করতে হবে। এই দাবি নিয়ে আজকে আমরা চন্দ্রকোনা রোডের চৌরাস্তা মোড়ে পথ অবরোধ ও বিক্ষোভ মিছিল করি এবং সাথে সাথে এখানকার যিনি চন্দ্রকোনা রোড পুলিশ বিট হাউসের আইসি সাহেব আছেন, ওনার হাতে আমরা একটা এফআইআর দায়ের করি এবং ওনাদের কাছে আমরা বলি, এই বিরুদ্ধে যদি কোনো স্টেপ না নেওয়া হয়, আমাদের পশ্চিমবঙ্গ পনত কমিটির পক্ষ থেকে যে সময়সীমা দেওয়া হয়েছে, সে সময়সীমার মধ্যে যদি অখিল গিরিকে মন্ত্রীপদ থেকে খারিজ এবং গ্রেপ্তার না করা হয়, তার বিরুদ্ধে পরবর্তীকালে আমাদের সারা পশ্চিমবাংলা ব্যাপী বৃহত্তর একটা আন্দোলনের কর্মসূচি গ্রহণ করা হবে। ᱥᱟᱱᱟᱢ ᱠᱚ ᱡᱚᱦᱟᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱜᱚᱲᱵᱮᱛᱟ 3 ᱞᱮᱠᱷᱟ ᱵᱩᱜᱽᱲᱤ ᱢᱩᱞᱩᱠ ᱯᱟᱦᱴᱟ ᱠᱷᱚᱱ ᱛᱮᱦᱮᱧ ᱟᱞᱮ ᱱᱚᱣᱟ ᱪᱚᱱᱫᱨᱚᱠᱳᱱᱟ ᱨᱳᱰ ᱨᱮ ᱥᱟᱱᱟᱢ ᱠᱚᱯᱮ ᱵᱟᱲᱟᱭ ᱛᱟᱵᱚᱱᱟ, ᱪᱟᱞᱟᱣᱮᱱ 11 ᱱᱚᱵᱷᱮᱢᱵᱚᱨ ᱯᱩᱨᱵᱚ ᱢᱮᱫᱤᱱᱤᱯᱩᱨ ᱨᱤᱱᱤᱡ ᱵᱤᱫᱷᱟᱭᱚᱠ ᱚᱠᱷᱤᱞ ᱜᱤᱨᱤ, ᱩᱱᱤ ᱟᱵᱚ ᱵᱷᱟᱨᱚᱛ ᱨᱤᱱᱤᱡ ᱨᱟᱥᱴᱨᱚᱯᱚᱛᱤ ᱵᱤᱨᱩᱫᱽ ᱨᱮ ᱠᱩᱨᱩᱪᱤᱠᱚᱨ ᱢᱚᱱᱛᱚᱵᱵᱚ ᱥᱮ ᱵᱟᱹᱲᱤᱡ ᱠᱟᱛᱷᱟ ᱞᱟᱹᱭ ᱠᱷᱟᱹᱛᱤᱨ ᱛᱮᱦᱮᱧ ᱟᱞᱮ ᱱᱚᱰᱮ ᱵᱤᱠᱠᱷᱳᱵᱷ ᱯᱚᱛᱷᱚᱥᱚᱵᱷᱟ ᱥᱮ ᱢᱤᱪᱷᱤᱞ ᱞᱮ ᱠᱚᱨᱟᱣ ᱠᱮᱫᱟ᱾ ᱫᱟᱨᱟᱭ ᱠᱟᱱ ᱫᱤᱱ ᱨᱮ ᱯᱚᱥᱪᱤᱢ ᱵᱚᱝᱜᱚ ᱯᱚᱱᱚᱛ ᱠᱚᱢᱤᱴᱤ ᱯᱟᱦᱴᱟ ᱠᱷᱚᱱ ᱡᱟᱦᱟᱸ ᱪᱤᱴᱷᱤ ᱥᱟᱠᱟᱢ ᱛᱟᱞᱟᱛᱮ ᱥᱚᱨᱠᱟᱨ ᱞᱮ ᱵᱟᱲᱟᱭ ᱦᱚᱪᱚ ᱟᱠᱟᱫᱮᱭᱟ, ᱚᱱᱟ ᱨᱮᱱᱟᱜ ᱥᱚᱢᱚᱭ ᱥᱤᱢᱟ ᱵᱷᱤᱛᱤᱨ ᱨᱮ ᱡᱩᱫᱤ ᱥᱚᱨᱠᱟᱨ ᱢᱚᱱᱛᱨᱤ ᱚᱠᱷᱤᱞ ᱜᱤᱨᱤ ᱵᱤᱨᱩᱫᱽ ᱨᱮ ᱥᱴᱮᱯ ᱵᱟᱭ ᱦᱟᱛᱟᱣᱟᱭ, ᱛᱟᱭᱚᱢ ᱫᱟᱨᱟᱢ ᱟᱞᱮ ᱟᱹᱰᱤ ᱢᱟᱨᱟᱝ ᱞᱟᱲᱟᱣᱱᱟ ᱠᱟᱹᱢᱤ ᱦᱚᱨᱟ ᱞᱮ ᱟᱬᱜᱚᱱᱟ᱾ রাষ্ট্রপতি দ্রৌপদী মুর্মুর বিরুদ্ধে কুরুচিকর মন্তব্য করার অপরাধে আজকের পথসভা, পথ আন্দোলন চলছে, চলবে। চলছে, চলবে। অখিল গিরিকে অবিলম্বে রাষ্ট্রবিরোধী আইনে গ্রেপ্তার করতে হবে। করতে হবে, করতে হবে। অবিলম্বে অখিল গিরির মন্ত্রী পদ এবং বিধায়ক পদ থেকে বহিষ্কার করতে হবে। করতে হবে, করতে হবে। ভারত জাকাত মাঝি পারগানা মহল এই দাবিতে আজকের পথসভা, পথ অবরোধ, বিক্ষোভ মিছিল চলছে, চলবে। চলছে, চলবে। আগামী দিনে গ্রেপ্তার না হলে আমাদের কর্মসূচি, আন্দোলন চলছে, চলবে। চলছে, চলবে। ᱛᱮᱦᱮᱧᱟᱜ ᱠᱷᱚᱵᱚᱨ ᱠᱚᱫᱚ ᱱᱤᱱ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱞᱟᱛᱮ ᱵᱟᱲᱟᱭ ᱦᱚᱪᱚ ᱞᱮᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾